ᱛᱮᱦᱮᱧ ᱫᱚ ᱥᱚᱠᱲᱟ ᱦᱩᱲᱩ ᱞᱮ ᱤᱨ ᱪᱟᱵᱟ ᱠᱮᱜᱼᱟ᱾ ᱧᱮᱞᱤᱧ ᱠᱟᱱ ᱜᱮᱭᱟ ᱯᱮ ᱛᱚ, ᱪᱮᱫ ᱞᱮᱠᱟ ᱯᱩᱨᱟᱹ ᱩᱫᱽᱜᱟᱹᱨ ᱛᱤᱧ ᱡᱟᱨ ᱡᱷᱟᱨᱟᱣ ᱪᱟᱵᱟ ᱠᱟᱱᱟ᱾ ᱟᱨ ᱱᱚᱜᱼᱚᱭ ᱫᱟᱛᱨᱚᱢ ᱠᱚ᱾ ᱟᱨ ᱤᱨᱚᱜ ᱠᱚᱫᱚ ᱱᱟᱦᱟᱜ ᱛᱚ ᱵᱟᱹᱧ ᱫᱮᱠᱷᱟᱣᱟᱫ ᱯᱮᱭᱟ ᱛᱚ, ᱯᱩᱨᱟᱹ ᱞᱮ ᱤᱨ ᱪᱟᱵᱟ ᱠᱮᱜᱼᱟ᱾ ᱟᱨ ᱫᱟᱫᱟᱞ ᱜᱮ ᱱᱟᱦᱟᱜ ᱵᱟᱹᱠᱤ ᱢᱮᱱᱟᱜᱼᱟ᱾ ᱜᱷᱩᱴᱩ ᱦᱩᱲᱩ ᱦᱚᱸ ᱱᱟᱦᱟᱜ ᱞᱮ ᱵᱤᱸᱰᱟᱹ ᱠᱟᱛᱮ ᱞᱮ ᱵᱟᱹᱭᱥᱟᱹᱣ ᱴᱷᱤᱠ ᱠᱟᱜᱼᱟ, ᱟᱹᱣᱨᱤ ᱱᱟᱦᱟᱜ ᱞᱮ ᱫᱟᱞᱟ᱾ ᱟᱨ ᱤᱨ ᱦᱚᱸᱞᱮ ᱪᱟᱵᱟ ᱠᱮᱜᱼᱟ᱾ ᱟᱨ ᱵᱮᱲᱟ ᱦᱚᱸ ᱛᱟᱵᱚᱭ ᱦᱟᱹᱥᱩᱨᱚᱜ ᱠᱟᱱᱟ᱾ ᱚᱠᱟᱭᱮᱱᱟᱭ ᱵᱮᱲᱟ ᱫᱚ? ᱚᱱᱮ ᱚᱱᱠᱟ ᱛᱟᱵᱚ ᱵᱩᱨᱩ ᱠᱷᱚᱱᱟᱜ ᱤᱱᱟᱹᱜ ᱪᱚᱴ ᱨᱮ ᱢᱮᱱᱟᱭᱟ ᱵᱮᱲᱟ᱾ ᱟᱫᱚ ᱤᱨᱚᱜ ᱦᱚᱸᱞᱮ ᱪᱟᱵᱟ ᱠᱮᱜᱼᱟ, ᱪᱮᱫ ᱞᱮ ᱪᱤᱠᱟᱹᱭᱟ? ᱟᱫᱚ ᱱᱤᱛᱚᱜ ᱫᱚ ᱱᱟᱦᱟᱜ ᱚᱲᱟᱜ ᱥᱮᱫ ᱞᱮ ᱩᱴᱷᱟᱹᱜᱼᱟ᱾ ᱚᱱᱛᱮ ᱨᱮᱠᱚ ᱥᱟᱡᱟᱜ ᱠᱟᱱ ᱛᱟᱞᱮᱭᱟ, ᱟᱫᱚᱞᱮ ᱩᱴᱷᱟᱹᱜᱼᱟ ᱚᱲᱟᱜ᱾ ᱟᱨ ᱴᱷᱤᱠ ᱜᱮᱭᱟ ᱛᱚ, ᱱᱚᱜᱼᱚ ᱱᱚᱝᱠᱟ ᱵᱟᱹᱭᱦᱟᱹᱲ ᱦᱩᱲᱩ ᱱᱟᱦᱟᱜ ᱞᱮ ᱤᱨ ᱪᱟᱵᱟ ᱠᱮᱜᱼᱟ᱾ ᱛᱮᱦᱮᱧᱟᱜ ᱠᱟᱛᱷᱟ ᱠᱚᱫᱚ ᱱᱟᱦᱟᱜ ᱱᱚᱜᱼᱚ ᱱᱚᱝᱠᱟ᱾ ᱟᱨ ᱱᱤᱭᱟᱹ ᱯᱚᱨᱮ ᱪᱮᱫ ᱠᱚ ᱱᱟᱦᱟᱜ ᱤᱧ ᱫᱮᱠᱷᱟᱣ ᱟᱵᱚᱱᱟ, ᱛᱚ ᱧᱮᱞ ᱤᱫᱤᱭᱟᱵᱚ ᱢᱟᱲᱟᱝ ᱥᱮᱫ ᱜᱮ ᱪᱮᱫ ᱠᱚ ᱱᱟᱦᱟᱜ ᱤᱧ᱾ ᱱᱤᱛᱚᱜ ᱫᱚ ᱱᱟᱦᱟᱜ ᱵᱟᱹᱫᱽ ᱠᱷᱚᱱᱟᱜ ᱚᱲᱟᱜ ᱱᱟᱦᱟᱜ ᱞᱮ ᱦᱮᱡ ᱥᱮᱴᱮᱨᱮᱱᱟ ᱡᱚᱛᱚ ᱦᱚᱲ ᱜᱮ᱾ ᱱᱚᱜᱼᱚ ᱱᱚᱝᱠᱟ ᱥᱟᱭᱠᱮᱞ ᱠᱷᱚᱱᱟᱜ ᱦᱚᱸ ᱵᱮᱜᱽ ᱠᱚ ᱟᱹᱣᱨᱤᱧ ᱟᱬᱜᱚᱭ ᱜᱮᱭᱟ᱾ ᱟᱨ ᱱᱩᱠᱩ ᱜᱤᱫᱽᱨᱟᱹ ᱠᱚ ᱱᱤᱛᱚᱜ ᱚᱱᱛᱮ ᱨᱮᱠᱚ ᱮᱱᱮᱡ ᱡᱚᱝ ᱠᱟᱱᱟ᱾ ᱟᱨ ᱱᱤᱛᱚᱜ ᱫᱚ ᱱᱟᱦᱟᱜ ᱫᱷᱤᱱᱟᱹᱝ ᱟᱹᱭᱩᱵ ᱩᱛᱩ ᱞᱟᱹᱜᱤᱫ ᱱᱟᱦᱟᱜ ᱯᱟᱱᱛᱮ ᱵᱟᱲᱟ ᱧᱚᱜ ᱦᱩᱭᱩᱜᱼᱟ, ᱪᱮᱫ ᱠᱚ ᱱᱟᱦᱟᱜ ᱞᱮ ᱩᱛᱩᱭᱟ᱾ ᱟᱨ ᱢᱤᱫᱴᱟᱝ ᱵᱟᱨᱭᱟ ᱡᱚ ᱞᱮᱱ ᱛᱟᱦᱮᱸᱫ ᱦᱚᱛᱚᱫ, ᱟᱫᱚ ᱚᱱᱟ ᱦᱚᱛᱚᱫ ᱢᱟ ᱱᱟᱦᱟᱜ ᱢᱤᱫᱴᱟᱝ ᱢᱟ ᱱᱟᱦᱟᱜ ᱞᱮ ᱡᱚᱢ ᱠᱮᱜᱼᱟ, ᱟᱨ ᱢᱤᱫᱴᱟᱝ ᱦᱚᱛᱚᱫ ᱢᱮᱱᱟᱜᱼᱟ, ᱚᱱᱟᱜᱮ ᱪᱮᱫ ᱞᱮᱠᱟ ᱩᱛᱩᱭᱟ ᱱᱟᱦᱟᱜ ᱞᱮ ᱪᱮ ᱵᱟᱝᱟ᱾ ᱟᱡ ᱢᱟ ᱛᱟᱹᱞᱤᱧ ᱫᱟᱜ ᱨᱮ ᱪᱟᱞᱟᱣ ᱟᱠᱟᱱᱟ᱾ ᱟᱪᱪᱷᱟ, ᱴᱷᱤᱠ ᱜᱮᱭᱟ, ᱦᱮᱡ ᱞᱮᱱᱠᱷᱟᱱ ᱱᱟᱦᱟᱜ ᱩᱱᱤ ᱱᱟᱦᱟᱜ ᱤᱧ ᱠᱩᱞᱤᱭᱮᱭᱟ᱾ ᱟᱨ ᱚᱱᱟ ᱱᱟᱦᱟᱜ ᱞᱮ ᱩᱛᱩᱭᱟ ᱪᱮ ᱵᱟᱝᱟ, ᱛᱟᱨᱯᱚᱨᱮ ᱜᱟᱯᱟᱞᱢᱟᱨᱟᱜᱼᱟ᱾ ᱢᱤᱫ ᱫᱤᱱ ᱦᱤᱞᱳᱜ ᱞᱮ ᱢᱮᱱᱮᱫ ᱛᱟᱦᱮᱸᱫ ᱡᱮ ᱵᱟᱝᱟ, ᱚᱱᱟ ᱦᱚᱛᱚᱫ ᱫᱚᱵᱚ ᱰᱩᱢᱵᱩᱜᱟ ᱢᱮᱱᱛᱮ᱾ ᱟᱫᱚ ᱚᱱᱟ ᱦᱚᱛᱚᱫ ᱱᱟᱦᱟᱜ ᱰᱩᱢᱵᱩᱜᱟᱞᱮ ᱪᱮ ᱵᱟᱝᱟ, ᱦᱮᱡ ᱞᱮᱱ ᱜᱮ ᱩᱛᱟᱹᱨ ᱱᱟᱦᱟᱜ ᱞᱮ ᱞᱟᱹᱭᱟ ᱱᱟᱦᱟᱜ ᱞᱮ ᱪᱮᱫ ᱞᱮᱠᱟ ᱰᱩᱢᱵᱩᱜᱟ ᱥᱮ ᱞᱮ ᱵᱟᱝᱟ᱾ ᱪᱮᱫ ᱞᱮᱠᱟ ᱛᱮᱦᱮᱧ ᱫᱚ ᱪᱮᱫ ᱵᱚ ᱩᱛᱩᱭᱮᱜᱼᱟ? ᱟᱨ ᱤᱧ ᱫᱚ ᱪᱮᱫ ᱤᱧ ᱞᱟᱹᱭᱟ, ᱪᱮᱫ ᱢᱮᱱᱟᱜᱼᱟ? ᱢᱩᱱᱜᱟᱹ ᱟᱲᱟᱜ ᱦᱚᱸ ᱯᱩᱨᱟᱹ ᱚᱱᱠᱟ ᱴᱷᱟᱲᱜᱟ ᱪᱟᱵᱟ ᱟᱠᱟᱱᱟ᱾ ᱪᱮᱫ ᱵᱚ ᱩᱛᱩᱭᱟ ᱥᱮ? ᱥᱮ ᱚᱱᱟ ᱦᱚᱛᱚᱫ ᱜᱮᱵᱚ ᱩᱛᱩᱭᱟ? ᱦᱚᱛᱚᱫ ᱥᱮ ᱢᱩᱱᱜᱟᱹ ᱟᱲᱟᱜ? ᱢᱩᱱᱜᱟᱹ ᱟᱲᱟᱜ ᱟᱹᱰᱤ ᱫᱤᱱ ᱠᱷᱚᱱ ᱵᱚᱱ ᱵᱟᱹᱜᱤ ᱟᱠᱟᱫ ᱜᱮᱭᱟ᱾ ᱢᱩᱱᱜᱟᱹ ᱟᱲᱟᱜ ᱟᱹᱰᱤ ᱫᱤᱱ ᱠᱷᱚᱱᱟᱜ ᱵᱚ ᱵᱟᱹᱜᱤ ᱟᱠᱟᱫ, ᱟᱹᱰᱤ ᱪᱚᱴ ᱨᱮ ᱢᱮᱱᱟᱜ ᱫᱚ, ᱫᱮᱡᱚᱜ ᱠᱚᱧ ᱟᱹᱲᱤᱥ ᱫᱷᱟᱨᱟᱜ ᱜᱮᱭᱟ ᱢᱩᱱᱜᱟᱹ ᱫᱟᱨᱮ ᱠᱚ᱾ ᱚᱱᱟ ᱛᱤᱱᱨᱮ ᱫᱮᱡᱚᱜᱼᱟ ᱠᱟᱵᱟ ᱠᱚᱵᱚ, ᱠᱷᱟᱹᱞᱤ ᱟᱹᱲᱤᱥᱚᱜ ᱟᱹᱧ᱾ ᱟᱨ ᱤᱭᱟᱹ ᱠᱚᱦᱚᱸ, ᱚᱱᱟ ᱜᱷᱟᱹᱨᱲᱤ ᱠᱚᱦᱚᱸ ᱨᱟᱹᱯᱩᱫ ᱨᱟᱹᱯᱩᱫ ᱜᱮᱭᱟ, ᱚᱠᱟ ᱞᱮᱠᱟ ᱨᱟᱹᱯᱩᱫᱚᱜᱼᱟ, ᱵᱟᱠᱷᱟᱱ ᱦᱚᱡᱟᱝᱚᱜ ᱟᱹᱧ, ᱞᱟᱡ ᱠᱚ ᱵᱚᱜᱚᱡ᱾ ᱴᱷᱤᱠ ᱜᱮᱭᱟ, ᱛᱮᱦᱮᱧ ᱫᱚ ᱱᱟᱦᱟᱜ ᱚᱱᱠᱟ ᱴᱷᱟᱹᱣᱠᱟᱹ ᱵᱟᱹᱞᱤᱧ ᱞᱟᱹᱭ ᱫᱟᱲᱮᱭᱟᱜ ᱠᱟᱱᱟ ᱪᱮᱫ ᱱᱟᱦᱟᱜ ᱞᱮ ᱩᱛᱩᱭᱮᱫᱼᱟ᱾ ᱟᱨ ᱚᱱᱟ ᱫᱚ ᱱᱟᱦᱟᱜ, ᱚᱱᱟ ᱢᱟ ᱱᱟᱦᱟᱜ ᱵᱚ ᱰᱩᱵᱩᱜᱟ ᱵᱟᱝ? ᱚᱱᱟ ᱦᱚᱛᱚᱫ, ᱰᱩᱸᱵᱩᱜ᱾ ᱚᱱᱟ ᱦᱚᱛᱚᱫ ᱫᱚ ᱱᱟᱦᱟᱜ ᱞᱮ ᱰᱩᱸᱵᱩᱜᱟ᱾ ᱞᱟᱹᱭ ᱠᱮᱜᱼᱟ ᱠᱚ ᱛᱟᱞᱮ, ᱯᱩᱨᱟᱹ ᱠᱚᱱᱯᱷᱟᱨᱢ᱾ ᱚᱠᱟ ᱱᱟᱦᱟᱜ ᱞᱮ ᱰᱩᱸᱵᱩᱜᱟ, ᱤᱱᱟᱹ ᱦᱤᱞᱳᱜ ᱯᱩᱨᱟᱹ ᱯᱟᱠᱠᱟ ᱰᱩᱸᱵᱩᱜ ᱯᱤᱴᱷᱟᱹ ᱦᱚᱛᱚᱫ ᱱᱟᱦᱟᱜ ᱵᱚ ᱧᱟᱢ ᱫᱟᱲᱮᱭᱟᱜᱼᱟ᱾ ᱟᱨ ᱧᱮᱞ ᱧᱚᱜᱟᱵᱚ ᱚᱱᱟ ᱦᱚᱛᱚᱫ ᱛᱤᱱᱟᱹᱜ ᱢᱟᱨᱟᱝ, ᱛᱤᱱᱟᱹᱜ ᱞᱟᱹᱴᱩ ᱟᱠᱟᱱᱟ ᱢᱤᱫᱴᱮᱱ᱾ ᱱᱚᱜᱼᱚ ᱱᱚᱰᱮ ᱦᱚᱛᱚᱫ ᱱᱟᱹᱲᱤ ᱠᱚ, ᱱᱚᱜᱼᱚ ᱱᱚᱰᱮ ᱦᱚᱛᱚᱫ ᱱᱟᱦᱟᱜ ᱚᱱᱮ ᱦᱚᱯᱚᱱ ᱦᱚᱯᱚᱱ ᱫᱷᱟᱨᱟ ᱜᱮᱭᱟ ᱱᱚᱣᱟ᱾ ᱱᱚᱣᱟ ᱫᱚ ᱪᱮᱫ ᱵᱷᱩᱣᱟᱹᱝ ᱦᱚᱛᱚᱫ ᱥᱮ ᱪᱮᱫ ᱦᱚᱛᱚᱫ ᱠᱚ ᱢᱮᱛᱟᱜ ᱠᱟᱱᱟ? ᱴᱷᱤᱠ ᱜᱮᱭᱟ᱾ ᱟᱫᱚ ᱱᱚᱜᱼᱚ ᱱᱚᱝᱠᱟ ᱱᱟᱦᱟᱜ ᱛᱮᱦᱮᱧ ᱪᱮᱫ ᱱᱟᱦᱟᱜ ᱞᱮ ᱩᱛᱩᱭᱮᱫᱼᱟ, ᱱᱚᱣᱟ ᱠᱚᱜᱮ ᱱᱟᱦᱟᱜ ᱯᱟᱱᱛᱮ ᱵᱟᱲᱟ ᱠᱟᱛᱮ ᱱᱟᱦᱟᱜ ᱞᱮ ᱪᱮᱫ ᱱᱟᱦᱟᱜ ᱞᱮ ᱩᱛᱩᱭᱟ, ᱜᱟᱯᱟᱞᱢᱟᱨᱟᱜ ᱟᱞᱮ ᱱᱟᱦᱟᱜ ᱱᱚᱣᱟ ᱩᱛᱩ ᱦᱩᱭᱩᱜᱼᱟ ᱥᱮ ᱵᱟᱝ, ᱥᱮ ᱰᱩᱸᱵᱩᱜᱟᱞᱮ ᱱᱟᱦᱟᱜ᱾ ᱟᱨ ᱛᱮᱦᱮᱧᱟᱜ ᱠᱟᱛᱷᱟ ᱠᱚᱫᱚ ᱱᱚᱜᱼᱚ ᱱᱚᱝᱠᱟ ᱦᱟᱸᱜ ᱤᱧ ᱞᱟᱹᱭ ᱵᱟᱲᱟ ᱟᱫ ᱵᱚᱱᱟ᱾ ᱟᱨ ᱱᱚᱣᱟ ᱠᱚ ᱵᱷᱤᱰᱤᱭᱳ ᱧᱮᱞ ᱠᱟᱛᱮ ᱚᱠᱚᱭ ᱚᱠᱟ ᱞᱮᱠᱟᱱᱟᱜ ᱵᱩᱡᱷᱟᱹᱣ ᱠᱮᱜᱼᱟ, ᱟᱨ ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱟᱨ ᱪᱮᱱᱮᱞ ᱨᱮ ᱡᱩᱫᱤ ᱱᱟᱦᱟᱜ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜ ᱢᱟ᱾ ᱟᱨ ᱛᱮᱦᱮᱧ ᱫᱚ ᱱᱮᱜᱼᱮ ᱱᱤᱝᱠᱟᱹ ᱜᱮ ᱱᱟᱦᱟᱜ, ᱟᱨ ᱧᱟᱯᱟᱢ ᱦᱟᱸᱜ ᱫᱚᱥᱟᱨ ᱦᱤᱞᱳᱜ, ᱫᱚᱥᱟᱨ ᱵᱷᱤᱰᱤᱭᱳ ᱨᱮ᱾ ᱢᱟ ᱛᱚᱵᱮ ᱛᱮᱦᱮᱧ ᱫᱚ ᱤᱱᱠᱟᱹ ᱜᱮ, ᱡᱚᱦᱟᱨ᱾